ᱡᱚᱦᱟᱨ ᱜᱟᱛᱮ ᱠᱚ, ᱟᱨ ᱢᱤᱫᱴᱟᱝ ᱵᱷᱤᱰᱤᱭᱳ ᱡᱚᱛᱚ ᱜᱮ ᱥᱟᱹᱜᱩᱱ ᱫᱟᱨᱟᱢ᱾ ᱛᱚ ᱛᱤᱦᱤᱧ ᱢᱤᱫᱴᱟᱝ ᱵᱚᱭᱦᱟᱭ ᱦᱮᱡ ᱟᱠᱟᱱᱟ, ᱢᱟᱱᱮ ᱵᱤᱦᱟᱨ ᱵᱟᱝᱜᱟᱞ ᱵᱚᱰᱟᱨ ᱥᱮᱫ ᱠᱷᱚᱡ᱾ ᱛᱚ ᱡᱟᱦᱟᱸ ᱠᱚ ᱢᱮᱛᱟᱜ ᱠᱟᱱᱟ ᱛᱳᱢᱟᱨ ᱳᱣᱟᱲᱤ ᱪᱟᱸᱫᱽᱯᱩᱨ, ᱠᱟᱴᱤᱦᱟᱨ ᱰᱤᱥᱴᱨᱤᱠᱴ ᱠᱚ ᱢᱮᱛᱟᱜ ᱠᱟᱱᱟ᱾ ᱟᱫᱚ ᱩᱱᱤᱭᱟᱜ ᱢᱚᱪᱟ ᱠᱷᱚᱡ ᱵᱚᱱ ᱠᱩᱞᱤᱭᱮᱭᱟ ᱪᱮᱫ ᱞᱟᱹᱜᱤᱫ ᱦᱮᱡ ᱟᱠᱟᱱᱟ᱾ ᱛᱚ ᱟᱞᱮ ᱟᱹᱛᱩ ᱵᱚᱞᱛᱮ ᱜᱮᱞᱮ ᱧᱟᱯᱟᱢᱚᱜ ᱦᱮᱡ ᱞᱮᱱᱟ᱾ ᱟᱫᱚ ᱠᱟᱛᱷᱟ ᱦᱩᱭᱩᱜ ᱠᱟᱱᱟ ᱪᱮᱫ, ᱛᱳᱢᱟᱨ ᱰᱟᱦᱟᱨ ᱨᱮ ᱧᱟᱢ ᱠᱮᱫᱤᱧ, ᱮᱴᱟᱜ ᱥᱮᱫ ᱤᱧ ᱪᱟᱞᱟᱜ ᱠᱟᱱ ᱛᱟᱦᱮᱱᱟ᱾ ᱟᱫᱚᱧ ᱢᱮᱱᱫᱟ, "ᱫᱮᱞᱟ, ᱪᱮᱫ ᱠᱟᱱ ᱛᱟᱢᱟ ᱵᱤᱥᱚᱭᱴᱟ?" ᱟᱨ ᱦᱚᱨ ᱨᱮᱜᱮ ᱦᱟᱸᱜ ᱤᱧ ᱠᱩᱞᱤ ᱢᱮᱭᱟ, ᱟᱨ ᱦᱚᱨ ᱨᱮᱜᱮ ᱞᱟᱝ ᱜᱟᱞᱢᱟᱨᱟᱜᱼᱟ᱾ ᱟᱫᱚ ᱫᱮᱞᱟ, ᱟᱭᱟᱜ ᱢᱚᱪᱟ ᱠᱷᱚᱡ ᱵᱚᱱ ᱟᱸᱡᱚᱢᱟ ᱪᱮᱫ ᱞᱟᱹᱜᱤᱫ ᱦᱮᱡ ᱠᱟᱱᱟ᱾ ᱛᱚ ᱞᱟᱹᱭ ᱛᱟᱵᱚᱱ ᱢᱮᱭᱟ᱾ ᱡᱚᱦᱟᱨ ᱜᱮ ᱵᱚᱭᱦᱟ, ᱟᱯᱮ ᱴᱷᱮᱱ ᱱᱮᱦᱚᱨᱚᱜ ᱠᱟᱱᱟ᱾ ᱱᱚᱜᱼᱚᱭ ᱟᱞᱮ ᱫᱚ ᱞᱮ ᱢᱤᱫᱴᱮᱡ ᱡᱟᱜᱮ ᱟᱛᱳ ᱨᱮᱱ ᱠᱚᱲᱟ ᱞᱮ ᱥᱟᱯᱲᱟᱣ ᱠᱟᱫᱟ ᱞᱮ ᱡᱟᱛᱨᱟᱭ ᱞᱟᱹᱜᱤᱫ᱾ ᱟᱫᱚ ᱱᱚᱜᱼᱚᱭ ᱯᱳᱥᱴᱟᱨ ᱞᱮ ᱯᱟᱥᱱᱟᱣ ᱮᱫᱟ ᱱᱤᱛᱚᱜ ᱫᱚ᱾ ᱢᱟᱱᱮ ᱡᱚᱛᱚ ᱦᱚᱲ ᱡᱮᱢᱚᱱ ᱵᱚᱱ ᱥᱚᱦᱚᱨ ᱥᱮᱴᱮᱨᱚᱜ ᱳᱣᱟᱲᱮ ᱟᱛᱳ ᱨᱮ, ᱳᱣᱟᱲᱮ ᱪᱟᱸᱫᱽᱯᱩᱨ᱾ ᱳᱣᱟᱲᱮ ᱪᱟᱸᱫᱽᱯᱩᱨ᱾ ᱛᱤᱥ ᱯᱮ ᱱᱮᱰᱟᱣ ᱠᱟᱜᱼᱟ? ᱦᱮᱸ, ᱱᱮᱰᱟᱣ ᱠᱟᱫᱟᱞᱮ 15 ᱛᱟᱹᱨᱤᱠᱷ ᱨᱮ ᱢᱮᱱᱟᱜᱼᱟ᱾ ᱟᱫᱚ ᱚᱱᱟᱨᱮ ᱦᱤᱨᱳ ᱦᱤᱨᱳᱭᱤᱱ ᱞᱮᱠᱟ ᱫᱚ ᱚᱠᱚᱭ ᱢᱮᱱᱟᱜ ᱠᱚᱣᱟ? ᱦᱤᱨᱳᱭᱤᱱ ᱫᱚ ᱵᱤᱥᱟᱞ ᱛᱟᱹᱠᱤᱱ ᱢᱮᱱᱟᱜ ᱠᱤᱱᱟ᱾ ᱵᱤᱥᱟᱞ ᱟᱨ ᱚᱠᱚᱭ? ᱦᱮᱸ, ᱡᱚᱛᱚ ᱠᱤᱪᱷᱩ ᱨᱮᱱᱟᱜ ᱯᱳᱥᱴᱟᱨ ᱨᱮᱜᱮ ᱢᱮᱱᱟᱜᱼᱟ᱾ ᱵᱟᱝ, ᱵᱤᱥᱟᱞ ᱟᱨ ᱡᱩᱭᱤᱛᱟ ᱥᱮ ᱚᱠᱚᱭᱴᱟᱜ ᱮᱢ ᱞᱟᱹᱭ ᱠᱮᱫᱮᱭᱟ? ᱦᱮᱸ, ᱡᱩᱭᱤᱛᱟ᱾ ᱟᱨ ᱚᱠᱚᱭ, ᱨᱟᱡᱤᱵ? ᱦᱮᱸ, ᱨᱟᱡᱤᱵ ᱢᱮᱱᱟᱜᱼᱟ᱾ ᱨᱟᱡᱤᱵ ᱟᱜ ᱯᱷᱳᱴᱳ ᱫᱚ ᱵᱟᱞᱮ ᱞᱟᱜᱟᱣ ᱞᱮᱫᱟ, ᱵᱚᱞᱮ ᱤᱱᱟᱹ ᱛᱟᱭᱚᱢ ᱫᱚ ᱥᱚᱸᱜᱮᱭᱮᱱᱟ᱾ ᱟᱢᱟᱜ ᱧᱩᱛᱩᱢ ᱫᱚ ᱪᱮᱫ? ᱠᱟᱹᱞᱩ ᱵᱟᱥᱠᱮ᱾ ᱠᱟᱹᱞᱩ ᱵᱟᱥᱠᱮ᱾ ᱛᱚ ᱱᱚᱜᱼᱚᱭ ᱡᱮᱢᱚᱱ ᱱᱤᱛᱚᱜ ᱫᱤᱥᱚᱢ ᱦᱚᱲ ᱤᱧᱟᱹᱜ ᱯᱷᱚᱞᱳᱣᱟᱨ ᱡᱟᱦᱟᱸᱭ ᱯᱮ ᱧᱮᱞ ᱠᱮᱫᱟ, ᱡᱮ ᱱᱚᱣᱟ ᱳᱣᱟᱲᱤ ᱟᱛᱳ ᱨᱮ, ᱦᱮᱸ, 15 ᱛᱟᱹᱨᱤᱠᱷ ᱮᱢ ᱞᱟᱹᱭ ᱠᱮᱫᱟ? 15 ᱛᱟᱹᱨᱤᱠᱷ ᱨᱮ᱾ 15 ᱛᱟᱹᱨᱤᱠᱷ ᱱᱚᱣᱟ ᱡᱟᱛᱨᱟ ᱦᱩᱭᱩᱜᱼᱟ᱾ ᱴᱤᱠᱤᱴ ᱫᱚ ᱛᱤᱱᱟᱹᱜ? 100? ᱜᱚᱱᱚᱝ ᱫᱚ ᱢᱮᱱᱟᱜᱼᱟ ᱵᱚᱞᱮ 100 ᱴᱟᱠᱟ ᱟᱨ ᱦᱟᱯ ᱫᱚ ᱢᱮᱱᱟᱜᱼᱟ 50 ᱴᱟᱠᱟ᱾ ᱦᱮᱸ᱾ ᱛᱚ ᱡᱟᱦᱟᱸᱭ ᱠᱟᱴᱤᱦᱟᱨ ᱰᱤᱥᱴᱨᱤᱠᱴ ᱠᱷᱚᱡ ᱥᱮ ᱚᱱᱟ ᱟᱰᱮ ᱯᱟᱥᱮ ᱠᱷᱚᱡ ᱥᱮ ᱢᱟᱞᱫᱟ ᱠᱷᱚᱡ ᱯᱮ ᱧᱮᱞ ᱮᱫᱟ, ᱡᱩᱫᱤ ᱡᱟᱛᱨᱟ ᱧᱮᱞ ᱨᱮᱭᱟᱜ ᱤᱪᱪᱷᱩᱠ ᱢᱮᱱᱟᱜ ᱛᱟᱯᱮᱭᱟ, ᱛᱚ ᱯᱮ ᱥᱚᱦᱚᱨ ᱥᱮᱴᱮᱨᱚᱜᱼᱟ ᱳᱣᱟᱲᱤ ᱟᱛᱳ ᱨᱮ 15 ᱛᱟᱹᱨᱤᱠᱷ, ᱥᱮ ᱵᱟᱝ? 15 ᱛᱟᱹᱨᱤᱠᱷ᱾ ᱪᱮᱫ ᱩᱯᱚᱞᱚᱠᱠᱷᱮ? ᱱᱚᱣᱟ ᱡᱚᱛᱚ ᱠᱤᱪᱷᱩ ᱱᱚᱰᱮ ᱜᱮ ᱢᱮᱱᱟᱜᱼᱟ᱾ ᱠᱟᱹᱞᱤ ᱥᱮ ᱪᱮᱫ ᱠᱟᱱᱟ? ᱦᱮᱸ, ᱠᱟᱹᱞᱤ ᱵᱟᱡᱟᱨ᱾ ᱦᱮᱸ, ᱠᱟᱹᱞᱤ ᱵᱟᱡᱟᱨ᱾ ᱛᱚ ᱤᱧ ᱫᱚ ᱮᱢᱱᱤ ᱫᱤᱱ ᱫᱚᱧ ᱪᱟᱞᱟᱣ ᱜᱮᱭᱟ, ᱠᱤᱱᱛᱩ ᱵᱟᱡᱟᱨ ᱫᱤᱱ ᱞᱮᱠᱟᱱ ᱫᱤᱱ ᱨᱮᱫᱚ ᱵᱟᱹᱧ ᱪᱟᱞᱟᱣ ᱠᱟᱱᱟ᱾ ᱟᱨ ᱛᱤᱦᱤᱧ ᱫᱚ ᱟᱞᱮ ᱟᱹᱛᱩ ᱱᱚᱣᱟ ᱯᱨᱚᱪᱟᱨ ᱞᱟᱹᱜᱤᱫ ᱩᱱᱤ ᱦᱮᱡ, ᱢᱟᱱᱮ ᱚᱱᱟ ᱠᱷᱟᱱ ᱛᱮᱜᱮ ᱦᱮᱡ ᱟᱠᱟᱱᱟ ᱱᱩᱭ, ᱦᱮᱸ᱾ ᱛᱚ ᱠᱟᱛᱷᱟ ᱦᱩᱭᱩᱜ ᱠᱟᱱᱟ, ᱛᱤᱦᱤᱧ ᱤᱧ ᱫᱚᱧ ᱢᱮᱱᱟ ᱯᱚᱨᱮᱛᱮ ᱚᱱᱟ ᱠᱚᱫᱚ ᱞᱟᱝ ᱜᱟᱞᱢᱟᱨᱟᱣᱟ, ᱰᱟᱦᱟᱨ ᱫᱮᱞᱟᱧ ᱫᱮᱡ ᱠᱟᱢ ᱞᱟᱹᱜᱤᱫ ᱤᱧᱟᱹᱜ ᱫᱚᱨᱠᱟᱨ ᱢᱮᱱᱟᱜᱼᱟ᱾ ᱟᱨ ᱦᱚᱨ ᱨᱮ ᱦᱟᱸᱜ ᱤᱧ ᱯᱨᱚᱢᱳᱥᱚᱱ ᱜᱚᱫ ᱠᱟᱛᱟᱢᱟ, ᱯᱨᱚᱪᱟᱨ ᱜᱚᱫ ᱠᱟᱛᱟᱢᱟ, ᱡᱚᱛᱚ ᱦᱚᱲ ᱠᱚ ᱵᱟᱰᱟᱭᱟ᱾ ᱟᱨ ᱯᱷᱮᱥᱵᱩᱠ ᱨᱮ ᱦᱟᱸᱜ ᱯᱷᱳᱴᱳ ᱦᱟᱸᱜ ᱤᱧ ᱮᱢᱟ ᱦᱟᱸᱜ, ᱫᱮᱞᱟ, ᱴᱷᱤᱠ ᱜᱮᱭᱟ, ᱧᱮᱞᱟᱯᱮ᱾ ᱟᱨ ᱱᱤᱛᱚᱜ ᱫᱚ ᱤᱧᱟᱹᱜ ᱫᱚᱨᱠᱟᱨ ᱜᱮ, ᱟᱨᱦᱚᱸ ᱟᱡ ᱚᱠᱟ ᱥᱮᱫ ᱪᱟᱞᱟᱜᱼᱟ ᱦᱟᱸᱜ, ᱚᱱᱛᱮ ᱦᱟᱸᱜ ᱤᱧ ᱫᱚᱦᱚ ᱦᱚᱴᱚ ᱠᱟᱭᱟ ᱦᱟᱸᱰᱮ᱾ ᱟᱨ ᱛᱟᱭᱚᱢ ᱛᱮᱫᱚ ᱩᱱᱤᱭᱟᱜ ᱯᱨᱚᱪᱟᱨ ᱠᱟᱱ ᱛᱟᱭᱟ ᱠᱟᱹᱢᱤ ᱵᱚᱞᱛᱮ ᱜᱮᱞᱮ, ᱥᱮ ᱪᱮᱫ ᱞᱮᱠᱟ? ᱦᱮᱸ᱾ ᱦᱮᱸ᱾ ᱛᱚ ᱴᱷᱤᱠ ᱜᱮᱭᱟ, ᱤᱧᱟᱹᱜ ᱯᱷᱮᱥᱵᱩᱠ ᱟᱭᱰᱤ ᱨᱮᱧ ᱯᱨᱚᱪᱟᱨ ᱠᱟᱫᱟ, ᱟᱯᱮ ᱦᱚᱸ ᱥᱮᱭᱟᱨ ᱯᱮ᱾ ᱟᱨ ᱡᱟᱫᱟ ᱥᱮ ᱡᱟᱫᱟ ᱦᱚᱲ ᱴᱷᱮᱱ ᱥᱮᱭᱟᱨ ᱯᱮ, ᱡᱮᱱᱚ ᱥᱮᱱᱚᱜ, ᱥᱮ ᱪᱮᱫ ᱞᱮᱠᱟ? ᱦᱮᱸ, ᱡᱚᱛᱚ ᱦᱚᱲ ᱠᱚ ᱵᱟᱰᱟᱭ ᱧᱟᱢ ᱡᱮ ᱱᱤᱱ ᱫᱤᱱ ᱦᱤᱞᱳᱜ ᱳᱣᱟᱲᱤ ᱪᱟᱸᱫᱽᱯᱩᱨ ᱨᱮ ᱱᱚᱣᱟ ᱯᱨᱳᱜᱨᱟᱢ ᱦᱩᱭᱩᱜ ᱠᱟᱱᱟ ᱟᱨ ᱠᱚ ᱥᱚᱦᱚᱨ ᱥᱮᱴᱮᱨᱚᱜ ᱵᱤᱥᱟᱞ ᱥᱩᱯᱟᱨ ᱰᱩᱯᱟᱨ ᱦᱤᱨᱳ ᱟᱨ ᱨᱟᱡᱤᱵ ᱵᱟᱥᱠᱮ, ᱡᱚᱭᱤᱛᱟ ᱟᱨ ᱮᱠᱫᱚᱢ ᱱᱚᱣᱟ ᱯᱳᱥᱴᱟᱨ ᱨᱮᱜᱮ ᱦᱟᱸᱜ ᱢᱮᱱᱟᱜᱼᱟ ᱰᱤᱴᱮᱞᱥ ᱛᱮ, ᱚᱠᱚᱭ ᱠᱚ ᱵᱟᱝ ᱠᱚ᱾ ᱛᱚ ᱴᱷᱤᱠ ᱜᱮᱭᱟ, ᱱᱤᱛᱚᱜ ᱫᱚᱞᱤᱧ ᱢᱚᱰᱷᱟ ᱞᱮᱱ ᱜᱮ᱾ ᱛᱚ ᱱᱩᱭ ᱦᱚᱸ ᱰᱨᱚᱯ ᱦᱚᱴᱚ ᱠᱟᱭᱟᱹᱧ ᱚᱸᱰᱮ᱾ ᱤᱧ ᱫᱚ ᱦᱚᱨ ᱨᱮᱧ ᱧᱟᱢ ᱠᱮᱫ ᱛᱤᱧ ᱛᱟᱦᱮᱱᱟ, ᱰᱟᱦᱟᱨ ᱵᱟᱹᱧ ᱠᱩᱞᱤ ᱢᱮᱭᱟ ᱱᱤᱛᱚᱜ ᱫᱚ, ᱮᱠᱫᱚᱢ ᱠᱟᱹᱢᱤ ᱠᱟᱜ ᱞᱮᱜᱤᱧ, ᱛᱟᱨᱯᱚᱨᱮ ᱦᱟᱸᱜ ᱤᱧ ᱠᱩᱞᱤ ᱢᱮᱭᱟ᱾ ᱱᱚᱣᱟ ᱯᱳᱥᱴᱟᱨ ᱤᱧ ᱦᱟᱛᱟᱣᱮᱫ ᱛᱟᱭᱟ ᱟᱨ ᱦᱟᱸᱜ ᱯᱷᱳᱴᱳᱧ ᱮᱢ ᱮᱫᱟ, ᱴᱷᱤᱠ ᱜᱮᱭᱟ? ᱢᱟ ᱛᱚᱵᱮ ᱛᱮᱦᱮᱧᱟᱜ ᱵᱷᱤᱰᱤᱭᱳ ᱫᱚ ᱤᱱᱠᱟ ᱜᱮ, ᱟᱨᱦᱚᱸ ᱮᱴᱟᱜ ᱵᱷᱤᱰᱤᱭᱳ ᱨᱮᱵᱚᱱ ᱧᱟᱯᱟᱢᱟ᱾